ᱥᱟᱞᱟᱜ ᱧᱟᱢᱮᱢ᱾ ᱪᱟᱞᱟᱣ ᱮᱱᱟᱹᱧ, ᱦᱟᱱᱮ ᱪᱮᱫ ᱠᱚ ᱢᱮᱛᱟᱜᱼᱟ, ᱦᱟᱱᱮ ᱱᱚᱰᱮ, ᱚᱸᱰᱮᱧ ᱪᱟᱞᱟᱣᱮᱱ, ᱵᱟᱨᱭᱟ ᱯᱟᱹᱴᱷᱤ ᱟᱞᱮᱭᱟᱜ ᱵᱟᱹᱭᱦᱟᱹᱲ ᱨᱮᱠᱤᱱ ᱟᱹᱛᱤᱧ ᱠᱟᱱ ᱛᱟᱦᱮᱸᱜᱼᱟ᱾ ᱦᱮᱸ, ᱠᱟᱱᱟᱢ᱾ ᱩᱱᱠᱤᱱ ᱯᱟᱹᱴᱷᱤ ᱛᱮ ᱛᱟᱞᱟ ᱜᱚ, ᱛᱟᱞᱟ ᱜᱚ, ᱟᱢᱤᱧ ᱢᱮᱛᱟᱢ ᱠᱟᱱᱟ, ᱢᱟᱨᱟᱝ ᱜᱚ, ᱟᱢ᱾ ᱞᱟᱹᱭᱟᱢ ᱠᱟᱹᱱᱟᱹᱧ, ᱪᱟᱞᱟᱣ ᱠᱟᱹᱱᱟᱹᱧ᱾ ᱩᱱᱠᱤᱱ ᱤᱧ ᱦᱚᱦᱚ ᱠᱤᱱ ᱠᱟᱱᱟ, ᱮᱠᱫᱚᱢ ᱤᱧ ᱦᱚᱦᱚ ᱠᱤᱱ ᱠᱟᱱᱟ, ᱤᱧ ᱢᱮᱛᱟᱣ ᱠᱤᱱ ᱠᱟᱱᱟ, "ᱦᱮᱸᱫᱟ ᱱᱟᱹᱭ᱾" ᱪᱮᱫ ᱞᱮᱠᱟ ᱢᱮᱨᱚᱢ ᱠᱚ ᱦᱚᱦᱚ ᱡᱚᱝᱟ, ᱚᱱᱠᱟ ᱜᱤᱧ ᱦᱚᱦᱚ ᱠᱚ ᱠᱟᱱᱟ᱾ ᱵᱤᱫᱩᱣᱟᱹ ᱥᱟᱞᱟ ᱢᱮᱨᱚᱢ ᱮᱠᱫᱚᱢ ᱠᱤᱱ ᱦᱚᱦᱚ ᱡᱚᱝᱟᱜ ᱠᱟᱱᱟ, "ᱫᱮᱞᱟ ᱱᱟ ᱚᱲᱟᱜ ᱛᱮ᱾" ᱟᱨ ᱩᱱᱤ ᱢᱮᱨᱚᱢ ᱮᱸᱜᱟ ᱢᱮᱱᱟᱭ, ᱩᱱᱤ ᱦᱚᱸᱭ ᱢᱮᱱᱫᱟ, ᱛᱚ ᱜᱚᱡ ᱰᱷᱮᱨ ᱧᱚᱜ᱾ ᱟᱨ ᱵᱚᱫᱟ ᱢᱟ ᱵᱚᱫᱟ ᱜᱮ᱾ ᱟᱨᱦᱚᱸ ᱵᱷᱤᱰᱤ ᱢᱮᱱᱟᱭ ᱛᱟᱞᱮ, ᱵᱷᱤᱰᱤ ᱦᱚᱸᱭ ᱢᱮᱱᱫᱟ, ᱛᱚ ᱜᱚᱡᱟ ᱥᱟᱞᱟ ᱮᱸᱜᱟ ᱢᱮ᱾ ᱛᱤᱦᱤᱧ ᱩᱱᱠᱤᱱ ᱡᱟᱦᱟᱸ ᱞᱮᱠᱟ ᱛᱮᱜᱤᱧ ᱯᱟᱴᱟᱣ ᱠᱤᱱᱟ ᱵᱟᱱᱟᱨ, ᱯᱟᱴᱟᱣ ᱠᱟᱛᱮ ᱢᱮᱥᱤᱱ ᱟᱹᱜᱩ ᱠᱟᱛᱮ ᱞᱟᱝ ᱯᱚᱪᱚᱨ ᱯᱟᱴᱟᱣ ᱵᱮᱱᱟ᱾ ᱥᱟᱞᱟ ᱮᱸᱜᱟ ᱢᱮ᱾ ᱦᱟᱱ ᱛᱟᱞᱟ ᱵᱤᱴᱤ᱾ ᱛᱚᱵᱮ ᱟᱪᱪᱷᱟ, ᱧᱮᱞᱮᱫ ᱠᱤᱱᱟᱹ ᱦᱟᱸᱜ ᱪᱮᱫ ᱞᱮᱠᱟᱱ ᱟᱞᱮᱭᱟᱜ ᱵᱟᱹᱭᱦᱟᱹᱲ ᱠᱤᱱ ᱪᱟᱞᱟᱜ ᱠᱟᱱᱟ ᱩᱱᱠᱤᱱ᱾ ᱨᱟᱹᱡᱟᱹ ᱫᱤᱱ ᱠᱤᱱ ᱟᱹᱛᱤᱧᱟ, ᱨᱟᱹᱡᱟᱹ ᱫᱤᱱ ᱠᱤᱱ ᱟᱹᱛᱤᱧᱟ᱾ ᱤᱱᱟᱹ ᱵᱟᱲᱜᱮ ᱜᱮᱢ ᱧᱮᱞ ᱠᱟᱫᱟ, ᱮᱴᱟᱜ ᱨᱮᱫᱚ ᱵᱟᱢ ᱧᱮᱞ ᱠᱟᱫᱟ᱾ ᱛᱮᱦᱮᱧ ᱤᱧ ᱢᱮᱛᱟᱣᱟᱭ ᱞᱟᱹᱜᱤᱫ᱾ ᱞᱟᱹᱭᱟᱢ ᱠᱟᱹᱱᱟᱹᱧ ᱮᱱᱛᱮ ᱛᱟᱞᱟ ᱵᱤᱴᱤ ᱟᱡ ᱜᱚᱜᱚ, ᱮᱠᱫᱚᱢ ᱤᱧ ᱪᱟᱞᱟᱣ ᱜᱚᱫ ᱮᱱᱟ, ᱪᱟᱞᱟᱣ ᱜᱚᱫ ᱮᱱᱟᱹᱧ᱾ ᱮᱠᱫᱚᱢ ᱤᱧ ᱢᱮᱱᱫᱟ ᱦᱟᱸᱜ ᱱᱩᱭ ᱠᱩᱲᱤ ᱫᱚᱧ ᱯᱚᱴᱟᱣᱮᱭᱟ, ᱯᱚᱴᱟᱣ ᱠᱟᱛᱮᱧ ᱟᱞᱮ ᱚᱲᱟᱜ ᱛᱮᱧ ᱤᱫᱤᱭᱮᱭᱟ᱾ ᱪᱮᱫ ᱮᱢ ᱯᱚᱴᱟᱣᱮᱭᱟ? ᱵᱟᱨᱭᱟ ᱟᱹᱠᱤᱱ, ᱵᱟᱨᱭᱟ ᱦᱟᱹᱛᱤ᱾ ᱟᱨᱮ ᱜᱚ, ᱟᱨᱮ ᱢᱟᱨᱟᱝ ᱜᱚ, ᱪᱮᱫ ᱮᱢ ᱢᱮᱱᱟ? ᱚᱱᱟ ᱛᱮᱜᱤᱧ ᱦᱩᱫᱤᱥ ᱠᱮᱫᱟ ᱤᱧ ᱫᱚ ᱵᱟᱝ ᱦᱩᱭᱩᱜᱼᱟ᱾ ᱞᱟᱹᱭᱟᱢ ᱠᱟᱹᱱᱟᱹᱧ, ᱤᱫᱤ ᱠᱮᱫᱮᱭᱟᱹᱧ, ᱱᱤᱱ ᱢᱟᱨᱟᱝ ᱮ ᱛᱟᱦᱮᱸ ᱠᱟᱱᱟ᱾ ᱟᱺᱜᱤᱨ ᱠᱮᱫᱮᱭᱟᱹᱧ, ᱡᱟᱜᱮᱧ ᱤᱫᱤ ᱠᱮᱫᱮᱭᱟ, ᱱᱤᱱ ᱢᱟᱨᱟᱝ ᱮ ᱛᱟᱦᱮᱸ ᱠᱟᱱᱟ, ᱠᱟᱹᱴᱤᱡ ᱠᱷᱚᱡ ᱤᱧ ᱦᱚᱵᱚᱨ ᱦᱟᱨᱟ ᱠᱮᱫᱮᱭᱟ, ᱪᱮᱨᱮᱡ ᱦᱟᱨᱟ ᱠᱮᱫᱮᱭᱟ᱾ ᱮᱠᱫᱚᱢ ᱮ ᱢᱮᱱᱫᱟ, ᱤᱧ ᱫᱚ ᱠᱩᱞᱤᱭᱮᱭᱟᱹᱧ, "ᱦᱮᱸᱫᱟ ᱵᱤᱴᱤ, ᱟᱢ ᱜᱚᱜᱚ ᱫᱚ ᱚᱠᱟᱛᱮ ᱪᱟᱞᱟᱣ ᱠᱟᱱᱟ?" ᱮᱠᱫᱚᱢ ᱮ ᱢᱮᱱᱟ, "ᱤᱧ ᱜᱚᱜᱚ ᱫᱚ ᱪᱟᱞᱟᱣ ᱠᱟᱱᱟ ᱜᱟᱡᱟᱲ ᱛᱮ᱾" ᱚᱱᱟ ᱵᱟᱡᱟᱨ ᱛᱮ ᱠᱟᱛᱷᱟ ᱜᱮ ᱢᱮᱱᱟ, ᱜᱟᱡᱟᱲ ᱛᱮ᱾ ᱵᱟᱡᱟᱨ ᱛᱮ᱾ ᱪᱮᱫ ᱟᱹᱜᱩᱭᱟ ᱵᱤᱴᱤ? ᱟᱢ ᱜᱚᱜᱚ ᱫᱚ ᱜᱟᱡᱟᱲ ᱠᱷᱚᱡ ᱫᱚ ᱟᱹᱰᱩ ᱟᱹᱜᱩᱭᱟᱭ᱾ ᱚᱱᱟ ᱞᱟᱹᱰᱩ ᱠᱟᱛᱷᱟ ᱠᱟᱱ ᱛᱟᱭ ᱜᱮᱭᱟ ᱵᱚᱞᱮ, ᱟᱹᱰᱩ ᱟᱹᱜᱩᱭᱟᱭ᱾ ᱥᱟᱞᱟ ᱜᱤᱫᱽᱨᱟᱹ ᱵᱟᱢ ᱨᱟᱸᱜᱟᱣᱟ᱾ ᱟᱹᱰᱤ ᱛᱮ ᱤᱧ ᱟᱹᱭᱠᱟᱹᱣ ᱠᱮᱜᱼᱟ᱾ ᱦᱮᱸ? ᱱᱚᱣᱟ ᱜᱮ ᱵᱚᱞᱮ ᱤᱧ ᱢᱮᱱᱟ᱾ ᱮᱠᱫᱚᱢ ᱜᱤᱧ ᱢᱮᱱᱫᱟ, ᱤᱧ ᱜᱚᱜᱚ ᱫᱚ ᱟᱹᱜᱩᱭᱟ, ᱞᱟᱹᱰᱩ ᱟᱹᱜᱩᱭᱟᱭ᱾ ᱟᱨ ᱟᱢ ᱵᱟᱵᱟ ᱛᱟᱠᱚ ᱫᱚ ᱪᱮᱫ ᱟᱹᱜᱩᱭᱟ? ᱩᱱᱤ ᱫᱚ ᱡᱤᱞ ᱟᱹᱜᱩᱭᱟᱭ᱾ ᱵᱟᱢ ᱨᱟᱸᱜᱟᱣᱟ, ᱡᱤᱞ ᱠᱟᱛᱷᱟ ᱜᱮ ᱵᱚᱞᱮ ᱢᱮᱱᱟ, ᱡᱤᱞ ᱟᱹᱜᱩᱭᱟᱭ᱾ ᱫᱟᱱᱟ, ᱚᱠᱚᱭᱴᱟᱜ ᱨᱩᱠᱟ ᱦᱮᱨᱮᱞ ᱤᱭᱟᱹ ᱢᱮᱨᱚᱢ ᱫᱚ ᱵᱟᱭ ᱴᱟᱨᱦᱟᱣᱮᱫ ᱠᱚᱣᱟ? ᱞᱩᱴᱱᱤ ᱵᱟᱲᱜᱮ ᱨᱮ ᱵᱚᱞᱚ ᱦᱚᱪᱚᱭᱮᱫ ᱠᱚᱣᱟ? ᱥᱟᱹᱨᱤ ᱜᱮ, ᱥᱟᱨᱟ ᱫᱤᱱ ᱦᱤᱡᱩᱜ ᱠᱟᱱᱟ ᱩᱱᱤ ᱢᱮᱨᱚᱢ᱾ ᱪᱤᱞᱤ ᱨᱩᱠᱟ ᱦᱮᱨᱮᱞ ᱠᱟᱱᱟᱭ ᱱᱟ, ᱵᱟᱭ ᱴᱟᱨᱦᱟᱣ ᱫᱟᱲᱮᱭᱟᱠᱚ ᱠᱟᱱᱟ? ᱟᱢ ᱨᱩᱜᱤ ᱵᱩᱭᱟᱹ, ᱤᱧᱮᱢ ᱨᱳᱜᱟ ᱠᱟᱱᱟ? ᱟᱯᱮ ᱨᱮᱱ ᱢᱮᱨᱚᱢ ᱫᱚ ᱠᱚᱢ ᱫᱷᱮᱡ ᱢᱮᱱᱟᱜ ᱠᱚ ᱛᱟᱯᱮᱭᱟ? ᱪᱮᱫ ᱵᱟᱠᱷᱟᱡ ᱫᱚ, ᱟᱞᱮ ᱨᱮᱱ ᱢᱮᱨᱚᱢ ᱧᱮᱞ ᱠᱚ ᱛᱟᱞᱮ ᱢᱮ, ᱛᱚᱞ ᱜᱮ ᱦᱮᱱᱟᱜ ᱠᱚ ᱛᱟᱞᱮᱭᱟ᱾ ᱦᱳᱭ᱾ ᱟᱞᱮ ᱨᱮᱱ ᱢᱮᱨᱚᱢ ᱞᱟᱹᱭᱟᱢ ᱠᱟᱹᱱᱟᱹᱧ, ᱟᱞᱮ ᱨᱮᱱ ᱢᱮᱨᱚᱢ ᱡᱟᱦᱟᱸ ᱛᱤᱱᱟᱹᱜ ᱤᱧ ᱦᱚᱦᱚ ᱠᱚᱣᱟ, ᱟᱠᱚ ᱛᱮᱠᱚ ᱦᱤᱡᱩᱜ ᱠᱟᱱ ᱛᱟᱞᱮᱭᱟ᱾ ᱪᱤᱞᱤ ᱨᱩᱠᱟ ᱦᱮᱨᱮᱞ ᱠᱟᱱᱟᱭ, ᱢᱩᱥᱞᱟ ᱠᱟᱱᱟᱭ ᱥᱮ ᱡᱩᱞᱦᱟ ᱠᱟᱱᱟ? ᱡᱩᱞᱦᱟ ᱠᱟᱱᱟᱭ᱾ ᱢᱮᱨᱚᱢ ᱦᱚᱸ ᱵᱟᱭ ᱥᱟᱢᱲᱟᱣ ᱫᱟᱲᱮᱭᱟᱠᱚ ᱠᱟᱱᱟ᱾ ᱟᱞᱮ ᱨᱮᱱ ᱵᱚᱫᱟ ᱢᱮᱨᱚᱢ ᱦᱚᱸ ᱟᱞᱮ ᱨᱮᱱ ᱵᱚᱫᱟ ᱵᱟᱢ ᱧᱮᱞ ᱠᱟᱜ ᱠᱚᱣᱟ, ᱵᱟᱢ ᱞᱮᱠᱷᱟ ᱪᱟᱵᱟ ᱠᱟᱜ ᱠᱚᱣᱟ, ᱫᱩᱫᱷᱤ ᱠᱟᱱᱟ ᱜᱤᱫᱽᱨᱟᱹ᱾ ᱤᱡ ᱠᱟᱛᱮ ᱵᱟᱢ ᱟᱹᱨᱩᱵᱚᱜ ᱠᱟᱱ᱾ ᱟᱞᱮ ᱨᱮᱱ ᱢᱮᱨᱚᱢ ᱥᱤᱠᱷᱟᱹᱣ ᱠᱟᱱᱟ ᱵᱟᱝ? ᱤᱧ ᱨᱩᱜᱟ ᱧᱮᱞ ᱞᱤᱫᱤᱧᱟ ᱯᱮᱭᱟ, ᱤᱡ ᱠᱟᱛᱮ ᱵᱟᱹᱧ ᱟᱹᱨᱩᱵ ᱠᱟᱱᱟ᱾ ᱚᱠᱚᱭ ᱚᱸᱰᱮ ᱫᱚ ᱠᱟᱹᱴᱤᱡ ᱫᱚᱭ ᱟᱹᱨᱩᱵ ᱠᱟᱜ ᱢᱮ ᱛᱟᱦᱮᱸᱜᱼᱟ? ᱵᱟᱝ, ᱵᱟᱹᱧ ᱟᱹᱨᱩᱵ ᱞᱮᱫ ᱢᱮᱭᱟ᱾ ᱚᱠᱟᱨᱮᱢ ᱟᱹᱨᱩᱵ ᱞᱤᱫᱤᱧᱟ? ᱧᱮᱞ ᱞᱤᱫᱤᱧᱟ, ᱚᱱᱟ ᱨᱩᱜᱟ ᱠᱟᱱᱟ ᱞᱮᱵᱮᱫ ᱥᱤᱸᱜᱟᱹᱲ ᱢᱮᱭᱟ᱾ ᱞᱟᱹᱭᱟᱢ ᱠᱟᱹᱱᱟᱹᱧ ᱜᱟᱰᱟ ᱟᱲᱮ ᱨᱮ ᱪᱟᱞᱟᱣ ᱠᱟᱱᱟ ᱠᱤᱱ ᱴᱟᱺᱰᱤ ᱛᱮ᱾ ᱱᱩᱭ ᱜᱤᱫᱽᱨᱟᱹ ᱫᱚ ᱱᱚᱣᱟ ᱟᱲᱮ ᱨᱮ ᱫᱩᱲᱩᱵ ᱠᱟᱱᱟ, ᱢᱤᱫᱴᱮᱡ ᱫᱚ ᱱᱚᱣᱟ ᱟᱲᱮ ᱨᱮ ᱫᱩᱲᱩᱵ ᱠᱟᱱᱟ, ᱟᱨ ᱴᱟᱺᱰᱤ ᱛᱮ ᱛᱩᱞᱩᱡ ᱥᱮᱨᱮᱧ ᱠᱤᱱ ᱪᱮᱪᱮᱫ ᱠᱟᱱᱟ, ᱛᱟᱞᱟ ᱵᱤᱴᱤ ᱜᱚᱜᱚ ᱱᱩᱠᱤᱱ᱾ ᱚᱠᱟ ᱞᱮᱠᱟᱢ ᱞᱟᱹᱭ ᱫᱟ, ᱚᱠᱟ ᱞᱮᱠᱟ? ᱞᱟᱹᱭ ᱵᱟᱲᱟ ᱞᱮᱭᱟ ᱵᱚᱱ᱾ ᱴᱟᱺᱰᱤ ᱛᱮ ᱛᱩᱞᱩᱡ ᱥᱮᱨᱮᱧ ᱠᱤᱱ ᱪᱮᱪᱮᱫ ᱠᱟᱱᱟ, ᱦᱟᱹᱱᱤ ᱴᱟᱜ ᱫᱚᱭ ᱫᱩᱲᱩᱵ ᱠᱟᱱᱟ ᱠᱤᱱ ᱱᱤᱱ ᱢᱟᱨᱟᱝ ᱴᱷᱮᱸᱜᱟ᱾ ᱮ ᱛᱟᱠᱚᱧ ᱦᱚᱴᱚᱨ ᱫᱟ, ᱮᱠᱫᱚᱢ ᱦᱟᱹᱱᱤ ᱴᱟᱜ ᱢᱮᱱᱫᱟ, "ᱪᱮᱫ ᱞᱟᱝ ᱥᱮᱨᱮᱧᱟ ᱛᱤᱦᱤᱧ ᱫᱚ? ᱛᱤᱦᱤᱧ ᱚᱱᱟ ᱫᱚᱝ ᱮᱱᱮᱡ ᱦᱩᱭᱩᱜ ᱠᱟᱱᱟ ᱟᱵᱚ ᱟᱛᱳ ᱨᱮ ᱦᱟᱸᱰᱮ, ᱪᱮᱫ ᱞᱟᱝ ᱥᱮᱨᱮᱧᱟ?" ᱮᱠᱫᱚᱢ ᱦᱟᱹᱱᱤ ᱴᱟᱜ ᱢᱮᱱᱫᱟ, "ᱪᱟᱢ ᱞᱟᱛᱟᱨ, ᱪᱟᱢᱰᱟ ᱞᱟᱛᱟᱨ, ᱪᱷᱤ, ᱟᱹᱰᱩ ᱚᱱᱟ ᱫᱚ ᱱᱟ ᱵᱟᱝ᱾" ᱰᱟᱹᱵᱽᱨᱤ ᱟᱨᱮ ᱢᱮᱱᱫᱟ, ᱜᱟᱰᱟ ᱟᱲᱮ ᱟᱲᱮ ᱛᱮ᱾ ᱪᱷᱤ, ᱟᱫᱚ ᱚᱱᱟ ᱫᱚ ᱱᱟ ᱵᱟᱝ, ᱟᱫᱚ ᱪᱮᱫ ᱠᱟᱱ ᱛᱟᱹᱠᱤᱱᱟ? ᱚᱱᱠᱟ ᱫᱚ ᱚᱱᱠᱟ ᱵᱟᱹᱞᱤᱧ ᱢᱮᱱ ᱠᱟᱫᱟᱭᱟ, ᱵᱩᱡᱽ, ᱟᱞᱚᱢ ᱵᱮᱡᱚᱛ ᱞᱤᱧᱟ᱾ ᱚᱱᱟ ᱦᱚᱸ ᱞᱟᱹᱭᱟᱢ ᱠᱟᱹᱱᱟᱹᱧ, ᱛᱟᱞᱟ ᱵᱤᱴᱤ ᱟᱭᱳ ᱜᱚᱜᱚ, ᱴᱟᱺᱰᱤ ᱛᱮ ᱛᱩᱞᱩᱡ ᱛᱮᱢ ᱥᱮᱨᱮᱧ ᱮᱢ ᱪᱮᱫ ᱠᱟᱱ, ᱟᱨ ᱤᱧ ᱫᱚ ᱪᱚᱴ ᱫᱟᱨᱮ ᱨᱮᱧ ᱫᱮᱡ ᱠᱟᱱᱟ᱾ ᱮᱠᱫᱚᱢ ᱤᱧ ᱧᱮᱞᱮᱫ ᱠᱤᱱᱟ, ᱱᱩᱠᱤᱱ ᱮᱠᱫᱚᱢ ᱠᱤᱱ ᱱᱚᱝᱠᱟᱭᱮᱫᱟ, ᱦᱟᱹᱱᱤ ᱱᱚᱝᱠᱟᱭᱮᱫᱟ, ᱪᱷᱟᱢ ᱞᱟᱛᱟᱨ ᱨᱮ, ᱪᱷᱟᱢᱰᱟ ᱞᱟᱛᱟᱨ, ᱪᱷᱤ, ᱟᱰᱚ ᱚᱱᱟ ᱫᱚ ᱱᱟ ᱵᱟᱝ᱾ ᱱᱩᱭᱴᱟᱜ ᱩᱱᱤ ᱦᱚᱸ ᱢᱮᱱᱫᱟ, ᱜᱟᱰᱟ ᱟᱲᱮ ᱟᱲᱮ ᱛᱮ, ᱪᱷᱤ, ᱟᱰᱚ ᱚᱱᱟ ᱫᱚ ᱱᱟ ᱵᱟᱝ᱾ ᱤᱱᱫᱨᱤ ᱫᱤᱱ ᱢᱮᱱ ᱠᱮᱫᱟ, ᱟᱵᱮᱱᱟᱜ ᱤᱡ ᱠᱟᱱ ᱛᱟᱵᱮᱱᱟ᱾ ᱟᱹᱨᱩᱵ ᱮᱱᱟ ᱠᱤᱱ, ᱵᱟᱹᱠᱤᱱ ᱟᱹᱨᱩᱵ ᱮᱱᱟ, ᱫᱟᱹᱫᱟᱹᱲ ᱠᱤᱱ ᱮᱦᱚᱵ ᱮᱱᱟ᱾ ᱟᱨ ᱟᱢ ᱫᱚ ᱟᱹᱰᱤᱢ ᱟᱹᱨᱩᱵᱚᱜ ᱠᱟᱱ᱾ ᱥᱟᱹᱨᱤ ᱢᱟᱨᱟᱝᱵᱟ ᱞᱟᱹᱭᱟᱢ ᱠᱟᱹᱱᱟᱹᱧ᱾ ᱵᱟᱹᱠᱤᱱ ᱟᱹᱨᱩᱵ ᱮᱱᱟ, ᱪᱟᱨᱟ, ᱵᱟᱹᱠᱤᱱ ᱟᱹᱨᱩᱵ ᱮᱱᱟ᱾ ᱮᱠᱫᱚᱢ ᱦᱟᱸᱰᱮ ᱠᱤᱱ ᱥᱮᱨᱮᱧ ᱠᱤᱱ ᱪᱤᱪᱤᱜ ᱠᱟᱱᱟ᱾ ᱮᱠᱫᱚᱢ ᱱᱩᱭ ᱫᱷᱟᱲᱟᱭ ᱦᱤᱞᱟᱹᱣ ᱛᱟᱭᱟ᱾ ᱪᱷᱟᱢ ᱞᱟᱛᱟᱨ ᱨᱮ, ᱪᱷᱟᱢᱰᱟ ᱞᱟᱛᱟᱨ ᱨᱮ, ᱛᱮᱧᱟᱝ ᱮᱢᱟ ᱫᱟᱲᱤ᱾ ᱟᱨ ᱟᱢ ᱫᱚ ᱟᱹᱰᱤᱢ ᱟᱹᱨᱩᱵᱚᱜ ᱠᱟᱱᱟ, 5 ᱠᱤᱞᱳ ᱞᱟᱴᱷᱟ ᱟᱠᱟᱫ ᱢᱮᱭᱟ᱾ ᱟᱪᱪᱷᱟ, ᱡᱟᱦᱟᱱᱟᱜ ᱫᱚ ᱪᱮᱫ ᱦᱚᱸ ᱵᱟᱝ ᱡᱮ, ᱢᱟᱱᱮ, ᱟᱹᱰᱤ ᱪᱮᱫ ᱪᱮᱫ ᱱᱟᱯᱮ ᱠᱚ ᱤᱭᱟᱹ ᱱᱮᱛᱟᱨ ᱢᱟ᱾ ᱡᱟᱦᱟᱱᱟᱜ ᱫᱚ ᱟᱫᱚ ᱯᱤᱫᱟᱜ ᱠᱟᱱᱟ ᱥᱮ? ᱦᱮᱸ? ᱟᱫᱚ ᱪᱮᱫ? ᱪᱮᱫ ᱫᱚ ᱵᱟᱝ, ᱵᱚᱞᱮᱧ ᱢᱮᱱᱫᱟ, ᱵᱚᱞᱮ, ᱵᱟᱵᱮᱱ ᱧᱟᱢ ᱵᱟᱲᱟ ᱟᱠᱟᱫ ᱠᱚᱣᱟ ᱮᱴᱟᱜ ᱦᱮᱨᱮᱞ ᱫᱚ? ᱢᱮᱱᱟᱜ ᱠᱚ ᱛᱟᱹᱞᱤᱧ ᱜᱮᱭᱟ᱾ ᱟᱫᱚ ᱛᱤᱱᱟᱹᱜ ᱰᱷᱮᱨ ᱢᱮᱱᱟᱜ ᱠᱚ ᱛᱟᱵᱮᱱᱟ? ᱢᱚᱬᱮ ᱜᱟᱱᱰᱟ᱾ ᱢᱚᱬᱮ ᱜᱟᱱᱰᱟ? ᱟᱨ ᱤᱧ ᱨᱮᱱ ᱫᱚ 360ᱴᱤ ᱢᱮᱱᱟᱜ ᱠᱚᱛᱤᱧᱟ᱾ ᱟᱪᱪᱷᱟ᱾ ᱤᱧ ᱜᱮ ᱯᱮ ᱴᱷᱮᱡ ᱯᱩᱨᱟᱹᱣ ᱞᱮᱱᱠᱷᱟᱡ, ᱵᱟᱨ ᱴᱷᱮᱡ ᱯᱩᱨᱟᱹᱣ ᱞᱮᱱᱠᱷᱟᱡ ᱵᱟᱨᱭᱟ, ᱢᱤᱫᱴᱮᱡ ᱡᱟᱸᱜᱟ ᱥᱮᱫ, ᱢᱤᱫ ᱥᱮᱫ ᱵᱚᱦᱚᱜ ᱥᱮᱫ, ᱢᱤᱫᱴᱮᱡ ᱫᱟᱠᱟᱧ ᱠᱩᱞᱟᱹᱣᱭᱟ ᱟᱨ ᱢᱤᱫᱴᱮᱡ ᱠᱷᱟᱹᱞᱤ ᱫᱟᱜ ᱢᱚᱛᱚᱧ ᱠᱩᱞᱟᱹᱣᱭᱟ᱾ ᱟᱪᱪᱷᱟ, ᱡᱟᱦᱟᱱ ᱠᱟᱛᱷᱟ ᱫᱚ ᱪᱮᱫ ᱦᱚᱸ ᱵᱟᱝ ᱠᱟᱱᱟ᱾ ᱰᱟᱺᱜᱩᱣᱟᱹ ᱜᱮᱭᱟ ᱵᱮᱱ? ᱵᱟᱝ, ᱟᱹᱞᱤᱧ ᱫᱚ ᱡᱟᱶᱟᱭ ᱢᱮᱱᱟᱜ ᱠᱚ ᱛᱟᱹᱞᱤᱧ ᱜᱮᱭᱟ᱾ ᱡᱟᱶᱟᱭ? ᱦᱮᱸ᱾ ᱤᱧ ᱫᱚᱧ ᱡᱟᱶᱟᱭ ᱠᱚᱲᱟ? ᱤᱧ ᱫᱚᱧ ᱰᱟᱺᱜᱩᱣᱟᱹ ᱜᱮᱭᱟ᱾ ᱟᱢ ᱨᱮᱱ ᱡᱟᱶᱟᱭ ᱠᱚᱲᱟ ᱢᱮᱱᱟᱭᱟ? ᱟᱢ ᱨᱮᱱ ᱫᱚ ᱰᱟᱺᱜᱩᱣᱟᱹ ᱠᱚᱲᱟ ᱢᱮᱱᱟᱭᱟ? ᱦᱳᱭ, ᱤᱧ ᱨᱮᱱ ᱫᱚ ᱰᱟᱺᱜᱩᱣᱟᱹ ᱠᱚᱲᱟ᱾ ᱟᱨ ᱟᱢ ᱫᱚᱭᱟ? ᱤᱧ ᱫᱚ ᱱᱟ, ᱤᱱᱠᱟ ᱢᱮᱨᱚᱢ ᱵᱚᱫᱟ ᱠᱟᱹᱱᱟᱹᱧ, ᱞᱟᱹᱭᱟᱢ ᱠᱟᱹᱱᱟᱹᱧ, ᱱᱚᱣᱟ ᱡᱷᱟᱲᱠᱷᱚᱸᱰ ᱨᱮᱱ ᱟᱹᱰᱤᱭᱟᱹ ᱵᱚᱫᱟ ᱠᱟᱹᱱᱟᱹᱧ᱾ ᱛᱟᱞᱟ ᱵᱤᱴᱤ, ᱮ ᱛᱟᱞᱟ ᱵᱤᱴᱤ, ᱱᱩᱭ ᱯᱟᱥᱟᱣ ᱠᱟᱱᱟᱭ? ᱵᱟᱭ ᱯᱟᱥᱟᱣ ᱠᱟᱱᱟ᱾ ᱟᱪᱪᱷᱟ, ᱡᱟᱦᱟᱱᱟᱜ ᱫᱚ ᱪᱮᱫ ᱦᱚᱸ ᱵᱟᱝ᱾ ᱪᱮᱫ ᱟᱫᱚ ᱱᱚᱵᱮᱱ ᱢᱟᱜ ᱨᱮᱦᱮᱫ ᱠᱟᱜ ᱵᱮᱱ ᱞᱮᱠᱟ ᱵᱮᱱ ᱛᱤᱸᱜᱩ ᱛᱷᱤᱨ ᱮᱱᱟ? ᱪᱮᱫ ᱭᱟᱞᱤᱧ ᱪᱤᱠᱟᱹᱭᱟ ᱛᱚᱵᱮ? ᱫᱟᱹᱲ ᱵᱟᱲᱟᱭ ᱵᱮᱱ᱾ ᱵᱷᱤᱸᱫᱟᱹᱲ ᱞᱮᱱ ᱠᱷᱟᱡ ᱫᱚᱞᱤᱧ? ᱵᱟᱵᱮᱱ ᱵᱷᱤᱸᱫᱟᱹᱲᱚᱜ, ᱤᱧ ᱵᱤᱨᱤᱫ ᱵᱟᱞᱟ ᱢᱤᱱᱟᱹᱧᱟ᱾ ᱟᱪᱪᱷᱟ, ᱡᱟᱦᱟᱱᱟᱜ ᱫᱚ ᱪᱮᱫ ᱦᱚᱸ ᱵᱟᱝ ᱠᱟᱱᱟ, ᱟᱞᱮ ᱚᱲᱟᱜ ᱞᱤᱧ ᱤᱫᱤ ᱵᱤᱱᱟ ᱵᱟᱱᱟ ᱦᱚᱲ, ᱵᱟᱵᱮᱱ ᱠᱩᱥᱤᱭᱟᱜᱼᱟ? ᱯᱟᱥᱮᱡ ᱢᱮᱱᱟᱜ ᱠᱚᱛᱟᱢ᱾ ᱟᱞᱮ ᱚᱲᱟᱜ ᱨᱮ ᱵᱮᱱ ᱪᱟᱞᱟᱣ ᱞᱮᱱᱠᱷᱟᱱ ᱵᱤᱴᱤ, ᱱᱚᱝᱠᱟᱧ ᱟᱹᱥᱩᱞ ᱵᱮᱱᱟ, ᱱᱚᱝᱠᱟᱧ ᱟᱹᱥᱩᱞ ᱵᱮᱱᱟ, ᱞᱟᱹᱭᱟᱢ ᱠᱟᱹᱱᱟᱹᱧ᱾ ᱟᱞᱮ ᱚᱲᱟᱜ ᱨᱮ ᱵᱟᱲᱟᱭᱟ ᱪᱮᱫ ᱠᱚ ᱢᱮᱱᱟᱜ ᱛᱟᱞᱮᱭᱟ? ᱵᱟᱲᱟᱭᱟ ᱵᱮᱱ? ᱵᱟᱵᱮᱱ ᱵᱟᱲᱟᱭᱟ᱾ ᱟᱞᱮ ᱚᱲᱟᱜ ᱨᱮ ᱱᱚᱝᱠᱟᱱᱟᱜ ᱡᱤᱱᱤᱥ ᱢᱮᱱᱟᱜ ᱛᱟᱞᱮᱭᱟ, ᱞᱟᱹᱭᱟᱢ ᱠᱟᱹᱱᱟᱹᱧ, ᱯᱮᱴᱮᱨ ᱞᱮᱠᱷᱟᱡ ᱛᱩᱫᱩᱜ ᱛᱟᱞᱮᱭᱟ᱾ ᱪᱮᱫ ᱡᱤᱱᱤᱥ ᱠᱟᱱ ᱛᱟᱯᱮᱭᱟ ᱚᱱᱠᱟᱱ ᱫᱚ? ᱚᱱᱠᱟᱱᱟᱜ ᱡᱤᱱᱤᱥ ᱠᱟᱱ ᱛᱟᱞᱮᱭᱟ, ᱟᱞᱮᱭᱟᱜ ᱯᱮᱴᱮᱨ ᱞᱮᱠᱷᱟᱡ ᱚᱱᱟ ᱫᱚᱠᱚ ᱢᱮᱛᱟᱜᱼᱟ ᱱᱚᱞ᱾ ᱟᱨᱦᱚᱸ ᱢᱮᱱᱟᱜ ᱛᱟᱞᱮᱭᱟ, ᱴᱟᱺᱰᱤ ᱛᱮ ᱛᱩᱞᱩᱡ ᱚᱲᱟᱜ ᱛᱮᱦᱚᱸ ᱵᱟᱝ, ᱚᱲᱟᱜ ᱨᱮᱜᱮ ᱤᱡ ᱢᱮ, ᱚᱱᱟ ᱨᱮᱜᱮᱢ ᱯᱷᱮᱨ ᱯᱷᱮᱴᱮᱭᱟ᱾ ᱟᱫᱚ ᱛᱚᱵᱮ ᱫᱟᱠᱟ ᱫᱚ ᱚᱠᱟᱨᱮᱢ ᱡᱚᱢᱮᱭᱟ ᱚᱲᱟᱜ ᱨᱮᱢ ᱤᱡ ᱠᱷᱟᱡ? ᱟᱨᱮ ᱛᱩᱸᱫᱤ, ᱚᱲᱟᱜ ᱨᱮᱫᱚ ᱵᱟᱠᱚ ᱤᱡ ᱫᱟ, ᱟᱞᱮ ᱫᱚ ᱠᱤᱥᱟᱹᱬ ᱦᱚᱲ ᱠᱟᱱᱟᱞᱮ, ᱞᱟᱹᱭᱟᱢ᱾